ᱡᱚᱦᱟᱨ ᱜᱮ, ᱩᱰᱤᱥᱟ ᱟᱥᱮᱠᱟ ᱥᱟᱶᱛᱟ ᱢᱟᱰᱣᱟ ᱥᱩᱛᱨᱮᱛ ᱥᱩᱱᱫᱚᱨ ᱢᱳᱦᱚᱱ ᱦᱮᱢᱵᱨᱚᱢ᱾ ᱟᱫᱚ ᱱᱚᱜᱼᱚᱭ ᱫᱤᱥᱚᱢ ᱨᱮ ᱧᱮᱞᱚᱜ ᱠᱟᱱᱟ ᱟᱹᱰᱤ ᱢᱟᱨᱟᱝ ᱡᱮᱜᱮᱛ ᱟᱡᱟᱨ, ᱠᱳᱨᱳᱱᱟ ᱵᱷᱟᱭᱨᱟᱥ, ᱢᱮᱱᱢᱮ ᱱᱟᱣᱟ ᱫᱚᱪᱚᱨ ᱤᱲᱤᱡ ᱠᱚ ᱵᱟᱜᱟᱦᱤ ᱟᱠᱟᱱᱟ, ᱱᱟᱣᱟ ᱜᱮ ᱥᱤᱨᱤᱡᱽ ᱟᱠᱟᱱᱟ, ᱜᱚᱴᱟ ᱫᱤᱥᱚᱢ ᱵᱟᱜᱟᱦᱤ ᱟᱠᱟᱱ ᱠᱷᱟᱹᱛᱤᱨ ᱨᱚ ᱛᱤᱡᱩ ᱞᱮᱠᱟ ᱦᱚᱲ ᱠᱚ ᱜᱚᱡ ᱜᱤᱰᱤᱜ ᱠᱟᱱᱟ᱾ ᱛᱚ ᱟᱵᱚ ᱚᱱᱟ ᱞᱟᱹᱜᱤᱫ ᱥᱟᱯᱲᱟᱣ ᱟᱨ ᱦᱩᱸᱥᱤᱭᱟᱹᱨ ᱛᱟᱦᱮᱱ ᱦᱩᱭ ᱟᱵᱚᱱᱟ᱾ ᱟᱹᱛᱩ ᱨᱮ ᱜᱚᱨᱟᱢ ᱨᱮ ᱡᱟᱦᱮᱨ ᱢᱮᱱᱟᱜᱼᱟ, ᱜᱚᱨᱟᱢ ᱯᱟᱴ ᱜᱚᱥᱟᱬᱮ ᱢᱮᱱᱟᱜᱼᱟ᱾ ᱡᱚᱛᱚ ᱦᱚᱲ ᱜᱮ ᱟᱵᱚ ᱫᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱟᱠᱟᱫ ᱟᱹᱫᱤᱢ ᱠᱚᱫᱚ ᱟᱵᱚ ᱵᱚᱸᱜᱟ ᱵᱩᱨᱩ ᱠᱚᱵᱚᱱ ᱨᱚᱲ ᱟᱠᱚᱣᱟ, ᱨᱚᱲ ᱠᱮᱴᱮᱡ ᱟᱠᱚᱣᱟ ᱵᱚᱱ᱾ ᱚᱱᱟᱛᱮ ᱳᱰᱤᱥᱟ ᱟᱥᱮᱠᱟ ᱱᱚᱣᱟ ᱠᱟᱛᱷᱟᱭ ᱪᱷᱤᱛᱤᱭᱟᱹᱣ ᱟᱠᱟᱫ ᱛᱮ ᱥᱟᱱᱟᱢ ᱯᱟᱨᱜᱟᱱᱟ ᱠᱚ, ᱢᱮᱱᱢᱮ ᱵᱨᱟᱧᱪ ᱟᱥᱮᱠᱟ ᱵᱟᱠᱷᱟᱱ ᱪᱟᱸᱜᱟ ᱥᱮᱢᱞᱮᱫ, ᱩᱱᱠᱩ ᱥᱟᱱᱟᱢ ᱠᱚ ᱟᱹᱛᱩ ᱟᱹᱛᱩ ᱠᱚ ᱪᱤᱨᱜᱟᱹᱞᱮᱫ ᱠᱚᱛᱮ ᱡᱚᱛᱚ ᱢᱟᱹᱡᱷᱤ ᱵᱟᱵᱟ ᱠᱚ ᱟᱱᱛᱮ ᱱᱟᱭᱠᱮ ᱵᱟᱵᱟ ᱠᱚ ᱛᱩᱞᱩᱡ ᱡᱟᱦᱮᱨ ᱜᱟᱲ ᱨᱮ ᱵᱚᱸᱜᱟ ᱵᱩᱨᱩ ᱠᱚ ᱨᱚᱲᱮᱱᱟ, ᱫᱟᱜ ᱠᱚᱠᱚ ᱫᱩᱞᱮᱱᱟ, ᱜᱚᱜ ᱠᱮᱴᱮᱡ ᱮᱱᱟ, ᱡᱮᱢᱚᱱ ᱟᱹᱛᱩ ᱨᱮ ᱢᱟᱦᱱᱟ ᱨᱮ ᱱᱚᱣᱟ ᱢᱟᱨᱟᱝ ᱟᱡᱟᱨ ᱟᱞᱚ ᱵᱚᱞᱚᱱ ᱢᱟ, ᱠᱳᱨᱳᱱᱟ ᱵᱷᱟᱭᱨᱟᱥ, ᱡᱟᱦᱟᱸ ᱪᱮ ᱱᱟᱣᱟ ᱫᱚᱪᱚᱨ ᱤᱲᱤᱡ ᱟᱡᱟᱨ᱾ ᱱᱩᱠᱩ ᱤᱲᱤᱡ ᱫᱚ, ᱱᱩᱠᱩ ᱵᱷᱟᱭᱨᱟᱥ ᱫᱚ ᱠᱚ ᱫᱚᱪᱚᱫ ᱟᱱᱟ, ᱟᱹᱰᱤᱜᱟᱱ ᱫᱚᱪᱚᱫ ᱟᱱᱟ, ᱟᱨ ᱱᱟᱣᱟ ᱜᱮᱠᱚ ᱥᱤᱨᱤᱡᱽ ᱟᱠᱟᱱᱟ, ᱚᱱᱟᱛᱮ ᱱᱟᱣᱟ ᱫᱚᱪᱚᱨ ᱤᱲᱤᱡ ᱟᱡᱟᱨ ᱠᱚ ᱢᱮᱛᱟᱜ ᱠᱟᱱᱟ ᱢᱮᱱᱛᱮ᱾ ᱟᱫᱚ ᱥᱟᱭ ᱥᱟᱭ ᱱᱮᱦᱚᱨ ᱫᱚ ᱱᱚᱣᱟ ᱜᱮ ᱛᱟᱦᱮᱱ ᱠᱟᱱᱟ, ᱟᱹᱰᱤ ᱦᱩᱸᱥᱤᱭᱟᱹᱨ ᱯᱮ ᱛᱟᱦᱮᱱ ᱛᱟᱵᱚᱱᱟ, ᱚᱲᱟᱜ ᱠᱷᱚᱱ ᱟᱞᱚ ᱵᱚᱱ ᱚᱰᱚᱠᱚᱜ ᱢᱟ᱾ ᱚᱲᱟᱜ ᱠᱷᱚᱱ ᱟᱞᱚᱵᱚᱱ ᱚᱰᱚᱠᱚᱜ ᱢᱟ᱾ ᱡᱟᱦᱟᱸ ᱥᱚᱨᱠᱟᱨᱮ ᱢᱮᱱᱮᱫ ᱛᱟᱵᱚᱱᱟ, ᱱᱚᱣᱟ ᱵᱚᱱ ᱟᱸᱡᱚᱢ ᱢᱟᱵᱚᱱ, ᱵᱟᱛᱟᱣ ᱢᱟᱵᱚᱱ᱾ ᱟᱨ ᱡᱩᱫᱤ ᱵᱟᱵᱚᱱ ᱵᱟᱛᱟᱣᱟ, ᱠᱷᱟᱢᱠᱷᱮᱭᱟᱞᱤ ᱵᱚᱱ ᱵᱩᱡᱷᱟᱹᱣᱟ, ᱟᱵᱚ ᱜᱮᱵᱚᱱ ᱮᱴᱠᱮᱴᱚᱬᱮᱜᱼᱟ᱾ ᱟᱹᱛᱩ ᱨᱮ, ᱫᱤᱥᱚᱢ ᱨᱮ ᱧᱮᱞᱚᱜ ᱠᱟᱱᱟ, ᱦᱟᱺᱰᱤ ᱵᱷᱟᱹᱴᱤ, ᱯᱟᱹᱨᱣᱟᱹ ᱵᱷᱟᱹᱴᱤ ᱢᱮᱱᱟᱜ ᱟᱠᱟᱫᱼᱟ, ᱢᱮᱱᱠᱷᱟᱱ ᱚᱱᱟ ᱠᱚᱨᱮ ᱠᱷᱚᱱ ᱫᱚ ᱟᱹᱰᱤ ᱥᱟᱺᱜᱤᱧ ᱨᱮᱵᱚ ᱛᱟᱦᱮᱱ ᱢᱟ᱾ ᱠᱟᱨᱚᱱ ᱫᱚ ᱱᱚᱣᱟ ᱜᱮ ᱠᱟᱱᱟ, ᱡᱩᱫᱤ ᱦᱟᱺᱰᱤ ᱵᱚᱱ ᱧᱩᱭᱟ, ᱮᱱᱠᱷᱟᱱ ᱡᱟᱦᱟᱸ ᱜᱤᱞᱟᱹᱥ ᱨᱮ ᱦᱚᱲ ᱠᱚ ᱧᱩᱭᱮᱫᱼᱟ, ᱯᱟᱪᱷᱮ ᱪᱚ ᱩᱱᱤ ᱵᱷᱟᱭᱨᱟᱥ ᱟᱡ ᱴᱷᱮᱱᱮ ᱛᱟᱦᱮᱸ ᱠᱟᱱ, ᱩᱱᱤ ᱚᱱᱟ ᱜᱤᱞᱟᱹᱥ ᱨᱮ ᱟᱢᱮᱢ ᱧᱩ ᱠᱮᱜᱼᱟ, ᱟᱢ ᱵᱟᱡᱟᱣᱟᱫ ᱢᱮᱭᱟ᱾ ᱤᱠᱷᱟᱹᱱ ᱟᱢ ᱢᱟ ᱵᱟᱡᱟᱣᱟᱫ ᱢᱮᱭᱟ, ᱟᱢ ᱢᱟᱢ ᱜᱩᱡᱩᱜ ᱜᱮᱭᱟ, ᱢᱮᱱᱠᱷᱟᱱ ᱟᱢ ᱥᱟᱶᱛᱮ ᱟᱹᱰᱤ ᱦᱚᱲᱮᱢ ᱜᱚᱡ ᱛᱚᱨᱟ ᱠᱟᱠᱚᱣᱟ᱾ ᱟᱢᱨᱮᱱ ᱚᱲᱟᱜ ᱦᱚᱲ, ᱟᱯᱮ ᱟᱹᱛᱩ ᱦᱚᱲ ᱟᱹᱰᱤ ᱜᱟᱱᱮᱢ ᱜᱚᱡ ᱛᱚᱨᱟ ᱠᱟᱠᱚᱣᱟ᱾ ᱮᱱᱠᱷᱟᱱ ᱟᱹᱰᱤ ᱦᱚᱲᱟᱜ ᱡᱤᱣᱤ ᱵᱟᱧᱪᱟᱣ ᱞᱟᱹᱜᱤᱫ ᱟᱢ ᱢᱤᱫᱴᱟᱝ ᱜᱮ ᱠᱟᱹᱢᱤ ᱢᱮ, ᱟᱢ ᱚᱲᱟᱜ ᱠᱷᱚᱱ ᱟᱞᱚᱢ ᱚᱰᱚᱠᱚᱜᱼᱟ ᱟᱨ ᱡᱟᱜᱟᱨ ᱡᱟᱜᱟᱨ ᱪᱟᱞᱟᱣ ᱠᱟᱛᱮ ᱦᱟᱺᱰᱤ ᱵᱷᱟᱹᱴᱤ ᱯᱟᱹᱨᱣᱟᱹ ᱵᱷᱟᱹᱴᱤ ᱨᱮ ᱟᱞᱚᱢ ᱚᱵᱟᱜ ᱠᱚᱜᱼᱟ, ᱟᱞᱚᱢ ᱧᱩᱭᱟ᱾ ᱚᱱᱟᱜᱮ ᱱᱮᱦᱚᱨ ᱛᱟᱦᱮᱱ ᱠᱟᱱᱟ᱾ ᱤᱠᱷᱟᱹᱱ ᱵᱷᱤᱛᱟᱹᱨ ᱨᱮᱫᱚ ᱡᱟᱦᱟᱸ ᱛᱤᱱᱟᱹᱜ ᱫᱤᱱ ᱵᱷᱳᱨ ᱱᱚᱣᱟ ᱟᱡᱟᱨ ᱵᱟᱭ ᱪᱟᱵᱟ ᱟᱠᱟᱱᱟ, ᱩᱱ ᱵᱷᱳᱨ ᱡᱚᱛᱚ ᱦᱚᱲᱟᱜ ᱵᱷᱤᱛᱟᱹᱨ ᱨᱮ ᱛᱟᱵᱚᱱ, ᱡᱚᱛᱚ ᱦᱚᱲ ᱜᱮ ᱵᱷᱤᱛᱟᱹᱨ ᱵᱚᱱ ᱜᱩᱨᱤᱡᱽ ᱢᱟ ᱟᱨ ᱦᱟᱯᱲᱟᱢ ᱠᱚᱵᱚᱱ ᱨᱚᱲ ᱟᱠᱚ ᱢᱟ, ᱡᱮᱢᱚᱱ ᱱᱚᱣᱟ ᱟᱡᱟᱨ ᱫᱚ ᱱᱚᱣᱟ ᱟᱹᱛᱩ ᱫᱤᱥᱚᱢ ᱨᱮ ᱵᱟᱠᱷᱟᱱ ᱱᱚᱣᱟ ᱟᱵᱚᱣᱟᱜ ᱜᱷᱟᱨᱚᱸᱡᱽ ᱨᱮ ᱟᱞᱚ ᱦᱤᱡᱩᱜ ᱢᱟ ᱢᱮᱱᱛᱮ᱾ ᱛᱚ ᱚᱱᱟᱜᱮ ᱱᱮᱦᱚᱨ ᱛᱟᱦᱮᱱ ᱠᱟᱱᱟ ᱟᱯᱮ ᱛᱩᱞᱩᱡ, ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱨᱟᱭᱨᱚᱝᱯᱩᱨ ᱯᱟᱦᱴᱟ ᱠᱷᱚᱱᱟᱜ ᱥᱟᱭ ᱥᱟᱭ ᱱᱮᱦᱚᱨ ᱛᱟᱦᱮᱱ ᱠᱟᱱᱟ, ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ, ᱫᱮᱹᱵᱷᱟᱹᱜᱤᱱ ᱠᱚ, ᱥᱟᱱᱟᱢ ᱜᱮ ᱟᱯᱮ ᱯᱮ ᱟᱸᱡᱚᱢᱟ ᱟᱨ ᱱᱚᱣᱟ ᱯᱮ ᱢᱮᱫ ᱞᱩᱛᱩᱨᱟᱜ ᱛᱟᱵᱚᱱᱟ᱾ ᱱᱚᱣᱟ ᱟᱡᱟᱨ ᱫᱚ ᱵᱟᱭ ᱧᱮᱞ ᱧᱟᱢᱚᱜᱼᱟ, ᱤᱠᱷᱟᱹᱱ ᱡᱤᱣᱤ ᱫᱚᱭ ᱤᱫᱤᱭᱟ᱾ ᱫᱤᱥᱚᱢ ᱨᱮ ᱱᱤᱛᱚᱜ 5-6 ᱦᱟᱡᱟᱨ ᱦᱚᱲ ᱠᱚ ᱜᱚᱡ ᱮᱱ ᱜᱮᱭᱟ᱾ ᱟᱵᱚ ᱵᱷᱟᱨᱚᱛ ᱫᱤᱥᱚᱢ ᱨᱮᱫᱚ ᱱᱚᱜᱼᱚᱭ ᱦᱚᱞᱟ ᱫᱷᱟᱹᱵᱤᱡ ᱛᱮᱫᱚ 11 ᱦᱚᱲ ᱠᱚ ᱜᱚᱡ ᱮᱱᱟ᱾ ᱤᱠᱷᱟᱹᱱ ᱟᱵᱚ ᱩᱲᱤᱥᱥᱟ ᱯᱚᱱᱚᱛ ᱨᱮᱫᱚ ᱱᱚᱰᱮ ᱫᱚ ᱵᱟᱨ ᱦᱚᱲ ᱠᱤᱱ ᱯᱚᱡᱤᱴᱤᱵᱷ ᱟᱠᱟᱱᱟ, ᱩᱱᱠᱤᱱ ᱱᱤᱛᱚᱜ ᱥᱛᱷᱤᱨ ᱜᱮ ᱢᱮᱱᱟᱜ ᱟᱠᱟᱫ ᱠᱤᱱᱟ, ᱱᱟ ᱵᱤᱥᱛᱤ ᱱᱟ ᱠᱚᱢ᱾ ᱚᱱᱟ ᱥᱟᱶᱛᱮ ᱤᱠᱷᱟᱹᱱ 300-400 ᱦᱚᱲ ᱫᱚ ᱱᱚᱝᱠᱟ ᱜᱮ ᱢᱮᱱᱟᱜ ᱟᱠᱟᱫ ᱠᱚᱣᱟ, ᱴᱮᱥᱴ ᱨᱮᱜᱮ ᱢᱮᱱᱟᱜ ᱟᱠᱟᱫ ᱠᱚᱣᱟ, ᱴᱮᱥᱴ ᱠᱚ ᱵᱷᱮᱡᱟ ᱟᱠᱟᱫᱼᱟ᱾ ᱛᱚ ᱚᱱᱟ ᱞᱮᱠᱟᱱ ᱠᱟᱛᱷᱟ ᱜᱮ, ᱟᱫᱚ ᱟᱵᱚ ᱦᱩᱸᱥᱤᱭᱟᱹᱨ ᱵᱚᱱ ᱛᱟᱦᱮᱱ ᱢᱟ, ᱟᱞᱚᱵᱚᱱ ᱫᱟᱬᱟᱱ ᱢᱟ, ᱦᱟᱱᱛᱮ ᱱᱟᱛᱮ ᱟᱞᱚᱵᱚᱱ ᱫᱟᱬᱟᱱ ᱢᱟ, ᱡᱚᱢᱟᱜ ᱠᱚ ᱧᱩᱣᱟᱜ ᱠᱚ ᱠᱤᱨᱤᱧ ᱠᱟᱜ ᱢᱟ, ᱛᱷᱟᱱᱟ ᱯᱩᱞᱤᱥ ᱠᱚᱣᱟᱜ ᱠᱟᱛᱷᱟ ᱦᱚᱸ ᱟᱸᱡᱚᱢ ᱢᱟ, ᱵᱟᱝᱠᱷᱟᱱ ᱟᱹᱰᱤ ᱩᱥᱛᱟᱹᱭ ᱠᱚ ᱠᱟᱹᱲᱟᱹᱭ ᱠᱟᱱᱟ, ᱟᱹᱰᱤ ᱡᱳᱨ ᱠᱚ ᱫᱟᱫᱟᱞ ᱠᱟᱱᱟ ᱠᱚ, ᱯᱤᱴᱟᱹᱣ ᱠᱟᱱᱟ ᱠᱚ, ᱵᱤᱱᱟᱹ ᱠᱟᱨᱚᱱ ᱛᱮ ᱜᱟᱹᱰᱤ ᱠᱚ ᱥᱤᱡᱮᱜᱼᱟ, ᱵᱤᱱᱟᱹ ᱠᱟᱨᱚᱱ ᱛᱮ ᱠᱚ ᱫᱟᱞ ᱢᱮᱭᱟ, ᱵᱤᱱᱟᱹ ᱠᱟᱨᱚᱱ ᱛᱮ ᱜᱟᱹᱰᱤ ᱠᱚ ᱫᱟᱞ ᱨᱟᱹᱯᱩᱫᱮᱜᱼᱟ, ᱚᱱᱟ ᱠᱚᱨᱮ ᱠᱷᱚᱱ ᱵᱟᱧᱪᱟᱣ ᱨᱮ ᱪᱮᱫᱟᱜ ᱵᱚᱱ ᱛᱟᱦᱮᱱᱟ? ᱛᱚ ᱩᱱᱠᱩ ᱫᱚ ᱱᱚᱣᱟ ᱠᱷᱟᱹᱛᱤᱨ ᱟᱵᱚ ᱱᱟᱯᱟᱭᱚᱜ ᱞᱟᱹᱜᱤᱫ ᱜᱮᱠᱚ ᱠᱟᱹᱢᱤ ᱠᱟᱱᱟ ᱯᱩᱞᱤᱥ ᱠᱚᱦᱚᱸ, ᱩᱱᱠᱩ ᱦᱚᱸ ᱥᱟᱨᱦᱟᱣ ᱠᱚᱢᱟ, ᱩᱱᱠᱩ ᱦᱚᱸ ᱥᱟᱯᱳᱨᱴ ᱠᱚᱢᱟ᱾ ᱟᱨ ᱱᱤᱱᱟᱹᱜ ᱩᱭᱦᱟᱹᱨ ᱫᱚᱦᱚ ᱠᱟᱜ ᱢᱟ, ᱡᱟᱦᱟᱸᱭ ᱟᱹᱛᱩ ᱨᱮ ᱠᱷᱩᱜ ᱛᱟᱭ ᱟᱹᱰᱤ ᱫᱤᱱ ᱵᱟᱭ ᱪᱟᱵᱟᱜ ᱠᱟᱱᱟ, ᱢᱟᱫᱟ ᱛᱟᱭ ᱟᱹᱰᱤ ᱫᱤᱱ ᱵᱟᱭ ᱪᱟᱵᱟᱜ ᱠᱟᱱᱟ, ᱤᱢᱤᱰᱤᱭᱮᱴ ᱞᱟᱹᱭ ᱟᱠᱚ ᱢᱟ ᱥᱚᱨᱠᱟᱨ ᱠᱚ, ᱥᱩᱨ ᱢᱮᱰᱤᱥᱤᱱ ᱫᱚᱠᱟᱱ ᱵᱟᱠᱷᱟᱱ ᱢᱮᱰᱤᱠᱮᱞ ᱠᱚ ᱞᱟᱹᱭ ᱟᱠᱚ ᱢᱟ, ᱞᱚᱜᱚᱱ ᱠᱚ ᱦᱤᱡᱩᱜ ᱛᱮ ᱩᱱᱠᱩ ᱩᱱᱤ ᱠᱚ ᱴᱨᱤᱴᱢᱮᱱᱴ ᱮᱭᱟ, ᱵᱟᱠᱷᱟᱱ ᱠᱚ ᱤᱫᱤᱭᱟᱠᱚ, ᱨᱟᱱ ᱢᱩᱨᱜᱟᱹᱱᱮᱭᱟᱠᱚ, ᱮᱢᱟᱱᱟᱠᱚ᱾ ᱪᱟᱞᱟᱣ ᱫᱚ ᱵᱟᱭ ᱫᱚᱨᱠᱟᱨᱚᱜᱼᱟ, 104 ᱛᱮ ᱯᱷᱳᱱ ᱛᱟᱵᱚᱱ ᱢᱟ, ᱮᱱᱠᱷᱟᱱ ᱩᱱᱠᱩ ᱟᱠᱚ ᱛᱮᱜᱮ ᱠᱚ ᱦᱤᱡᱩᱜᱼᱟ ᱟᱨ ᱠᱚ ᱩᱱᱠᱩ ᱠᱚ ᱴᱨᱤᱴᱢᱮᱱᱴ ᱮᱭᱟ ᱠᱚ, ᱵᱩᱡᱷᱟᱹᱣ ᱮᱭᱟ ᱠᱚ᱾ ᱛᱚ ᱟᱨ ᱡᱩᱫᱤ ᱛᱷᱟᱱᱟ ᱯᱩᱞᱤᱥ ᱴᱷᱮᱱ ᱠᱷᱚᱱᱟᱜ ᱡᱟᱦᱟᱸ ᱥᱮᱫ, ᱟᱨ ᱡᱩᱫᱤ ᱛᱷᱟᱱᱟ ᱯᱩᱞᱤᱥ ᱴᱷᱮᱱ ᱠᱷᱚᱱᱟᱜ ᱯᱟᱨᱢᱤᱥᱚᱱ ᱡᱟᱦᱟᱸ ᱥᱮᱫ ᱪᱟᱞᱟᱜ ᱞᱟᱹᱜᱤᱫ ᱡᱩᱫᱤ ᱠᱚᱭ ᱥᱟᱱᱟ ᱵᱚᱱᱟ, ᱮᱱᱠᱷᱟᱱ ᱫᱚ 100 ᱱᱚᱢᱵᱚᱨ ᱛᱮ ᱠᱚᱞ ᱠᱟᱛᱮ ᱩᱱᱠᱩ ᱯᱟᱨᱢᱤᱥᱚᱱ ᱵᱚᱱ ᱠᱚᱭ ᱠᱚᱢᱟ᱾ ᱟᱨ ᱡᱟᱦᱟᱸ ᱥᱮᱫ ᱤᱢᱟᱨᱡᱮᱱᱥᱤ ᱨᱮᱵᱚᱱ ᱪᱟᱞᱟᱜ ᱢᱟ, ᱟᱹᱰᱤ ᱥᱮᱯᱴᱤ ᱛᱮᱵᱚᱱ ᱪᱟᱞᱟᱜ ᱢᱟ, ᱢᱩ ᱨᱮ ᱢᱩᱠᱷᱟᱹᱨ ᱵᱚ ᱞᱟᱜᱟᱣ ᱢᱟ, ᱢᱩ ᱨᱮ ᱱᱚᱣᱟ ᱥᱟᱫᱚᱢ ᱢᱩᱠᱷᱟᱹᱨ ᱵᱚ ᱞᱟᱜᱟᱣ ᱢᱟ, ᱟᱨ ᱛᱤ ᱠᱚᱫᱚ ᱜᱷᱟᱱᱮ ᱵᱚᱱ ᱟᱹᱨᱩᱵ ᱥᱟᱯᱷᱟᱜ ᱢᱟ ᱥᱟᱵᱚᱱ ᱛᱮ, ᱟᱨ ᱢᱮᱫ ᱢᱩᱴᱷᱟᱹᱱ ᱠᱚ ᱟᱞᱚᱵᱚᱱ ᱪᱟᱹᱯᱩᱜ ᱢᱟ, ᱞᱩᱛᱩᱨ ᱠᱚ, ᱢᱮᱫ ᱠᱚ, ᱢᱚᱪᱟ ᱠᱚ ᱟᱞᱚ ᱜᱷᱟᱱᱮ ᱞᱮᱴᱟ ᱫᱚ ᱟᱞᱚᱵᱚᱱ ᱪᱟᱹᱯᱩᱜ ᱢᱟ᱾ ᱛᱟᱯᱚᱨᱮ ᱮᱴᱟᱜ ᱦᱚᱲ ᱦᱚᱸ ᱥᱟᱞᱟᱜ ᱦᱚᱸ ᱟᱵᱚᱣᱟᱜ ᱥᱮᱫᱟᱭ ᱡᱚᱦᱟᱨ ᱡᱟᱦᱟᱸ ᱞᱮᱠᱟ ᱟᱵᱚᱨᱮᱱ ᱦᱟᱯᱲᱟᱢ ᱠᱚᱠᱚ ᱫᱚᱦᱚ ᱟᱹᱜᱩ ᱟᱠᱟᱫ, ᱩᱱᱠᱩ ᱱᱚᱝᱠᱟ ᱡᱚᱦᱟᱨ ᱜᱮ, ᱡᱚᱦᱟᱨ ᱟᱨ ᱜᱚᱰ ᱜᱮ ᱢᱮᱱᱟᱜᱼᱟ, ᱚᱱᱟ ᱜᱮᱵᱚᱱ ᱵᱟᱧᱪᱟᱣ ᱫᱚᱦᱚᱭ ᱢᱟ᱾ ᱱᱮᱛᱟᱨᱟᱜ ᱠᱚ ᱡᱟᱦᱟᱸᱭ, ᱱᱮᱛᱟᱨ ᱡᱟᱦᱟᱸ ᱢᱮᱱᱟᱜ ᱟᱠᱟᱫ ᱠᱚᱣᱟ, ᱢᱚᱰᱟᱨᱱ ᱡᱩᱜᱽ ᱨᱮᱱ ᱦᱮᱱᱰᱥᱮᱠ ᱪᱮ ᱱᱚᱝᱠᱟ ᱦᱟᱹᱯᱲᱩᱵ ᱟᱛᱮ ᱡᱚᱦᱟᱨ, ᱪᱚᱯᱚᱜ ᱟᱛᱮ ᱡᱚᱦᱟᱨ, ᱚᱱᱟ ᱠᱚᱫᱚ ᱱᱤᱛᱚᱜ ᱫᱚ ᱵᱟᱝ, ᱱᱤᱛᱚᱜ ᱫᱚ ᱦᱤᱲᱤᱧ ᱥᱟᱹᱨᱤ ᱠᱟᱜ ᱢᱟ᱾ ᱦᱟᱯᱮ ᱱᱚᱜᱼᱚᱭ ᱱᱚᱣᱟ ᱟᱹᱰᱤ ᱢᱟᱨᱟᱝ ᱟᱡᱟᱨ ᱟᱹᱣᱨᱤ ᱵᱚᱱ ᱵᱤᱫᱟᱹᱭ ᱵᱷᱳᱨ ᱱᱚᱣᱟ ᱠᱚᱫᱚ ᱦᱤᱲᱤᱧ ᱥᱟᱹᱨᱤ ᱠᱟᱜ ᱢᱟ᱾